ᱟᱢ ᱥᱟᱶ ᱧᱮᱯᱮᱞ ᱯᱷᱮᱥᱵᱩᱠ ᱛᱟᱞᱟᱛᱮ, ᱟᱢ ᱥᱟᱶ ᱨᱚᱯᱚᱲ ᱢᱮᱥᱮᱧᱡᱟᱨ ᱛᱟᱞᱟᱛᱮ᱾ ᱟᱢ ᱦᱚᱸᱢ ᱠᱩᱥᱤᱭᱟᱹᱫᱤᱧ, ᱤᱧ ᱦᱚᱸᱧ ᱠᱩᱥᱤᱭᱟᱜ ᱢᱮ᱾ ᱨᱚᱯᱚᱲ ᱜᱚᱴᱟ ᱠᱮᱫᱟᱞᱟᱝ, ᱚᱠᱛᱚ ᱠᱚ ᱧᱟᱢ ᱠᱟᱛᱮ ᱢᱤᱫ ᱫᱤᱱ ᱥᱚᱫᱚᱨ ᱥᱟᱢᱟᱝ ᱞᱟᱝ ᱧᱮᱯᱮᱞ ᱨᱚᱯᱚᱲᱟ᱾ ᱢᱤᱫ ᱫᱤᱱ ᱚᱠᱛᱚ ᱠᱚ ᱧᱟᱢ ᱠᱟᱛᱮ ᱧᱮᱯᱮᱞ ᱞᱟᱹᱜᱤᱫ ᱫᱤᱱ ᱞᱟᱝ ᱜᱚᱴᱟ ᱠᱮᱫᱟ᱾ ᱚᱛᱮ ᱢᱟᱦᱟ ᱜᱷᱟᱴᱥᱤᱞᱟᱹ ᱴᱮᱥᱚᱱ ᱨᱮ, ᱚᱠᱛᱚ 12 ᱴᱟᱲᱟᱝ᱾ ᱡᱟᱹᱯᱤᱫ ᱵᱟᱹᱱᱩᱜ ᱛᱤᱧ ᱢᱮᱫ ᱨᱮ, ᱨᱮᱸᱜᱮᱡ ᱵᱟᱹᱱᱩᱜ ᱛᱤᱧ ᱞᱟᱡ ᱨᱮ᱾ ᱤᱧ ᱫᱚ ᱥᱤᱞᱫᱟᱹ ᱫᱤᱥᱚᱢ ᱠᱷᱚᱱ ᱚᱛᱮ ᱢᱟᱦᱟ ᱦᱤᱞᱳᱜ ᱵᱮᱲᱟ ᱟᱹᱣᱨᱤ ᱨᱟᱠᱟᱵ ᱞᱟᱦᱟ ᱨᱮᱜᱮ ᱚᱲᱟᱜ ᱠᱷᱚᱱᱤᱧ ᱚᱰᱚᱠᱮᱱᱟ᱾ ᱵᱮᱲᱟ ᱟᱹᱪᱩᱨᱚᱜ ᱛᱮᱜᱮ ᱜᱷᱟᱴᱥᱤᱞᱟᱹ ᱴᱮᱥᱚᱱᱤᱧ ᱥᱮᱴᱮᱨ ᱠᱮᱫᱟ᱾ ᱮᱱᱦᱤᱞᱳᱜ ᱫᱚ ᱟᱹᱰᱤ ᱡᱳᱨ ᱮ ᱥᱤᱛᱩᱝ ᱟᱠᱟᱫᱟ᱾ ᱦᱟᱫᱟᱨ ᱦᱟᱫᱟᱨ ᱞᱚᱞᱚ ᱜᱮ ᱦᱚᱭᱮᱫᱟ᱾ ᱴᱮᱥᱚᱱ ᱨᱮ ᱤᱧ ᱜᱮ ᱮᱠᱞᱟᱧ ᱫᱩᱲᱩᱵ ᱟᱠᱟᱱᱟ᱾ ᱛᱤᱨᱤᱧ ᱦᱚᱨᱚᱜ ᱟᱠᱟᱫᱟ ᱴᱟᱭᱤᱢ ᱜᱷᱩᱲᱤ᱾ ᱚᱠᱛᱚᱧ ᱧᱮᱞ ᱮᱫᱟ, 12 ᱴᱟᱲᱟᱝ ᱵᱟᱡᱟᱣ ᱮᱱᱟ᱾ ᱟᱢᱟᱜ ᱠᱚᱭᱚᱜ ᱦᱚᱨ ᱨᱮ ᱤᱧ ᱫᱚ ᱢᱤᱱᱟᱹᱧᱟ᱾ ᱟᱢᱟᱜ ᱠᱚᱭᱚᱜ ᱦᱚᱨ ᱨᱮ ᱤᱧ ᱫᱩᱧ ᱛᱟᱦᱮᱸ ᱠᱟᱱᱟ᱾ 4 ᱴᱟᱲᱟᱝ ᱵᱟᱡᱟᱣᱮᱱ ᱨᱮᱦᱚᱸ ᱟᱢᱟᱜ ᱫᱮᱠᱷᱟ ᱜᱮ ᱵᱟᱹᱱᱩᱜᱼᱟ᱾ ᱟᱹᱰᱤ ᱨᱟᱹᱥᱠᱟᱹ, ᱟᱹᱰᱤ ᱟᱥᱟ ᱛᱟᱦᱮᱸ ᱠᱟᱱᱟ ᱤᱧᱟᱹᱜ ᱢᱚᱱᱮ ᱨᱮ᱾ ᱟᱢ ᱥᱟᱞᱟᱜ ᱤᱧ ᱧᱮᱯᱮᱞ ᱨᱚᱯᱚᱲᱟ ᱥᱚᱫᱚᱨ ᱥᱟᱢᱟᱝ᱾ ᱢᱮᱱᱠᱷᱟᱱ ᱪᱮᱫ ᱪᱤᱠᱟᱹᱭᱮᱱᱟ? ᱪᱮᱫ ᱦᱚᱸ ᱵᱟᱝ ᱤᱧ ᱵᱩᱡᱷᱟᱹᱣ ᱫᱟᱲᱮᱭᱟᱫᱟ᱾ ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱫᱟ᱾ ᱤᱧᱟᱹᱜ ᱢᱚᱱᱮ ᱨᱮᱱᱟᱜ ᱠᱩᱠᱢᱩᱢ ᱵᱷᱟᱸᱜᱚᱲ ᱠᱮᱫᱟ᱾ ᱧᱮᱞ ᱧᱮᱞ ᱛᱮᱜᱮ ᱥᱤᱧ ᱵᱚᱸᱜᱟ ᱦᱚᱸᱭ ᱦᱟᱹᱥᱩᱨᱮᱱᱟ᱾ ᱟᱢᱟᱜ ᱠᱚᱭᱚᱜ ᱦᱚᱨ ᱨᱮ ᱤᱧ ᱫᱩᱧ ᱛᱟᱦᱮᱸ ᱞᱮᱱᱟ ᱜᱷᱟᱴᱥᱤᱞᱟᱹ ᱴᱮᱥᱚᱱ ᱨᱮ᱾ ᱟᱫᱚ ᱢᱚᱱᱮ ᱡᱤᱣᱤ ᱜᱚᱴᱟ ᱠᱟᱛᱮ ᱤᱧ ᱫᱩᱧ ᱨᱩᱣᱟᱹᱲᱮᱱᱟ᱾ ᱤᱧ ᱫᱩᱧ ᱨᱩᱣᱟᱹᱲᱮᱱᱟ᱾